ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱮᱦᱮᱧ ᱱᱚᱣᱟ ᱵᱞᱚᱜ ᱢᱤᱫᱴᱟᱝ ᱥᱴᱟᱨᱴ ᱠᱮᱜ ᱟᱹᱧ᱾ ᱛᱮᱦᱮᱧ ᱫᱚ ᱵᱟᱦᱟᱨ ᱠᱷᱚᱱ ᱜᱮ ᱥᱴᱟᱨᱴ ᱟᱠᱟᱜ ᱟᱹᱧ᱾ ᱢᱟᱫᱷᱮᱨ ᱦᱤᱞᱳᱜ ᱚᱱᱟ ᱵᱷᱤᱰᱤᱭᱳ ᱨᱮᱜᱮ ᱧᱮᱞ ᱟᱠᱟᱫ ᱯᱮ ᱡᱮ ᱦᱚᱥᱯᱤᱴᱟᱞ ᱪᱟᱞᱟᱣ ᱦᱩᱭ ᱞᱮᱱᱟ ᱟᱨ ᱚᱸᱰᱮ ᱢᱟ ᱠᱟᱹᱴᱤᱡ ᱞᱟᱭᱤᱱ ᱛᱟᱦᱮᱸ ᱞᱮᱱᱟ, ᱚᱱᱟ ᱠᱷᱟᱹᱛᱤᱨ ᱛᱮ ᱵᱟᱝ ᱦᱩᱭ ᱞᱮᱱᱟ᱾ ᱚᱱᱟ ᱠᱷᱟᱹᱛᱤᱨ ᱛᱮ ᱟᱨ ᱢᱤᱫ ᱡᱮᱠᱷᱟ ᱩᱰᱩᱠ ᱠᱟᱱᱟᱞᱤᱧ ᱵᱟᱱᱟ ᱦᱚᱲ ᱛᱮ᱾ ᱩᱱᱤ ᱫᱚ ᱜᱟᱹᱰᱤ ᱟᱹᱜᱩᱭᱮᱫᱼᱟᱭ ᱟᱨ ᱤᱧ ᱫᱚ ᱚᱞᱨᱮᱰᱤ ᱠᱟᱹᱴᱤᱡ ᱞᱟᱦᱟ ᱥᱮᱱ ᱦᱮᱡ ᱠᱟᱹᱱᱟᱹᱧ᱾ ᱦᱮᱡ ᱞᱮᱠᱷᱟᱱ ᱛᱟᱨᱯᱚᱨ ᱢᱤᱫ ᱥᱟᱶᱛᱮ ᱪᱟᱞᱟᱜ ᱟᱹᱞᱤᱧ ᱦᱟᱸᱜ᱾ ᱛᱮᱦᱮᱧ ᱫᱚ 8ᱴᱟ ᱵᱟᱡᱟᱜ ᱠᱟᱱᱟ, ᱥᱮᱛᱟᱜ ᱥᱮᱛᱟᱜ ᱜᱮ ᱩᱰᱩᱠ ᱠᱟᱱᱟᱞᱤᱧ᱾ ᱟᱨ ᱩᱱ ᱦᱤᱞᱳᱜ ᱫᱚ 10ᱴᱟ ᱜᱟᱱ ᱵᱟᱡᱟᱣ ᱞᱮᱱᱟ, ᱩᱱ ᱦᱤᱞᱳᱜ ᱫᱚ 10ᱴᱟ ᱵᱟᱡᱟᱣ ᱞᱮᱱᱟ, ᱛᱮᱦᱮᱧ ᱫᱚ 8ᱴᱟ ᱨᱮ ᱩᱰᱩᱠ ᱠᱟᱱᱟᱞᱮ᱾ ᱛᱚ ᱧᱮᱞ ᱞᱮᱜᱮ ᱵᱚᱱ ᱪᱮᱫ ᱦᱩᱭᱩᱜ ᱠᱟᱱᱟ᱾ ᱱᱚᱣᱟ ᱵᱷᱤᱰᱤᱭᱳ ᱱᱚᱰᱮ ᱠᱷᱚᱱ ᱜᱮ ᱮᱛᱚᱦᱚᱵ ᱠᱮᱜ ᱟᱹᱧ, ᱠᱚᱱᱴᱤᱱᱤᱭᱩᱥᱞᱤ ᱧᱮᱞ ᱛᱟᱵᱚᱱ ᱯᱮ᱾ ᱪᱮᱫᱟᱜ? ᱦᱮᱸ, ᱦᱮᱸ, ᱦᱮᱸ᱾ ᱧᱮᱞ ᱯᱮ ᱜᱟᱛᱮ ᱠᱚ, ᱡᱩᱫᱤ ᱱᱚᱣᱟ ᱤᱧ ᱠᱚᱨᱟᱣ ᱠᱮᱜ ᱟᱹᱧ ᱥᱮ, ᱛᱟᱦᱞᱮ ᱟᱹᱰᱤ ᱢᱟᱨᱟᱝ ᱠᱟᱱᱰᱚ ᱦᱩᱭ ᱠᱚᱜᱼᱟ᱾ ᱱᱤᱛᱚᱜ ᱞᱟᱹᱭ ᱠᱮᱜᱼᱟ 2 ᱢᱤᱱᱤᱴ, ᱢᱟᱱᱮ ᱵᱟᱦᱨᱮ ᱩᱰᱩᱠ ᱦᱩᱭ ᱠᱟᱱᱟᱭ, ᱩᱰᱩᱠ ᱯᱚᱨᱮ ᱩᱱᱤ ᱞᱟᱹᱭᱮᱜᱼᱟᱭ ᱡᱮ ᱩᱱᱤ ᱫᱚ 2 ᱱᱚᱢᱵᱚᱨ ᱪᱟᱞᱟᱜᱼᱟᱭ᱾ ᱚᱱᱟ ᱠᱷᱟᱹᱛᱤᱨ ᱛᱮ ᱩᱱᱤ ᱪᱟᱞᱟᱣᱮᱱᱟ, ᱱᱤᱛᱚᱜ ᱤᱧ ᱫᱚ ᱱᱚᱰᱮ ᱛᱤᱸᱜᱩ ᱦᱚᱴᱚ ᱠᱟᱛᱮ, ᱢᱟᱱᱮ ᱪᱮᱫ ᱞᱟᱹᱭ, ᱤᱧ ᱢᱟᱱᱮ ᱮᱛᱚ ᱞᱚᱜᱚᱱ ᱦᱚᱪᱚᱧ ᱠᱟᱱᱟ, ᱮᱛᱚ ᱞᱚᱜᱚᱱ ᱦᱚᱪᱚᱧ ᱠᱟᱱᱟ᱾ ᱪᱮᱫ ᱦᱩᱭ ᱠᱟᱱᱟ, ᱥᱮᱛᱟᱜ ᱨᱮ ᱵᱮᱨᱮᱫ ᱠᱟᱛᱮ ᱵᱟᱭ ᱦᱚᱦᱚ ᱠᱟᱫᱤᱧᱟ᱾ ᱯᱷᱟᱨᱥᱴ ᱛᱚ ᱵᱟᱭ ᱦᱚᱦᱚ ᱠᱟᱫᱤᱧᱟ, ᱮᱠᱞᱟ ᱮᱠᱞᱟ ᱵᱮᱨᱮᱫ ᱟᱠᱟᱱᱟ 6ᱴᱟ ᱠᱷᱚᱱ, ᱴᱷᱤᱠ ᱜᱮᱭᱟ ᱵᱮᱨᱮᱫ ᱟᱠᱟᱱᱟᱢ ᱛᱚ ᱦᱚᱦᱚᱧ ᱢᱮ, ᱵᱟᱭ ᱦᱚᱦᱚ ᱞᱮᱫᱤᱧᱟ᱾ ᱱᱤᱛᱚᱜ ᱫᱚ ᱛᱚᱨᱚᱵᱚᱨᱚ ᱠᱤᱫᱤᱧᱟ, ᱞᱮᱠᱤᱱ ᱞᱚᱜᱚᱱ ᱞᱚᱜᱚᱱ ᱞᱚᱜᱚᱱ, ᱴᱟᱭᱤᱢ ᱠᱟᱱᱰᱚ ᱜᱟᱱ ᱪᱮᱫ ᱦᱚᱸ ᱵᱟᱹᱱᱩᱜᱼᱟ, ᱪᱮᱫ ᱠᱚᱪᱚ ᱢᱮᱛᱟ ᱠᱤᱫᱤᱧᱟ, ᱤᱧ ᱞᱚᱜᱚᱱ ᱮᱱᱟᱹᱧ, ᱞᱚᱜᱚᱱ ᱞᱚᱜᱚᱱ ᱛᱮ ᱩᱰᱩᱠ ᱮᱱᱟᱹᱧ᱾ ᱟᱨ ᱱᱤᱛᱚᱜ ᱜᱟᱹᱰᱤ ᱫᱚᱦᱚ ᱠᱟᱛᱮ ᱟᱡ ᱞᱟᱹᱭ ᱠᱮᱫ 5 ᱢᱤᱱᱤᱴ ᱞᱟᱜᱟᱜ ᱛᱟᱭᱟ᱾ ᱛᱚ ᱧᱮᱞ ᱠᱮᱫᱟ ᱯᱮ ᱛᱚ ᱱᱚᱝᱠᱟ ᱜᱮ᱾ ᱦᱮᱡ ᱞᱮᱠᱷᱟᱱ ᱟᱯᱮ ᱜᱮ ᱠᱟᱹᱴᱤᱡ ᱨᱚᱦᱚᱭ ᱫᱮᱯᱮ, ᱤᱧ ᱛᱚ ᱪᱮᱫ ᱫᱚ ᱵᱟᱝ ᱞᱟᱹᱭ, ᱟᱯᱮ ᱠᱟᱹᱴᱤᱡ ᱨᱚᱦᱚᱭ ᱫᱮᱯᱮ, ᱠᱷᱟᱹᱞᱤ ᱤᱧ ᱜᱮ ᱠᱷᱟᱹᱞᱤ ᱨᱚᱦᱚᱭ ᱫᱤᱧ ᱜᱮᱭᱟ, ᱠᱤᱱᱛᱩ ᱟᱡᱟᱜ ᱦᱚᱸ ᱱᱚᱝᱠᱟ ᱩᱞᱴᱟᱹ ᱯᱟᱞᱴᱟ ᱠᱟᱱᱰᱚ ᱛᱟᱦᱮᱱ ᱜᱮᱛᱟᱭᱟ᱾ 5 ᱢᱤᱱᱤᱴ ᱞᱟᱹᱭ ᱠᱟᱛᱮ ᱪᱟᱞᱟᱣ ᱠᱟᱱᱟ, ᱟᱫᱷᱟ ᱜᱷᱚᱱᱴᱟ ᱦᱩᱭᱱᱟ, ᱱᱤᱛᱚᱜ ᱟᱹᱣᱨᱤ ᱥᱮᱴᱮᱨᱟᱭ, ᱢᱟᱱᱮ ᱛᱟᱨ ᱛᱤᱱᱟᱹᱜ ᱠᱟᱹᱢᱤ ᱵᱟᱹᱠᱤ ᱢᱮᱱᱟᱜ ᱛᱟᱭᱟ ᱟᱡ ᱜᱮ ᱵᱟᱰᱟᱭᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱩᱭ ᱜᱮ ᱟᱹᱰᱤ ᱞᱚᱜᱚᱱ ᱞᱚᱜᱚᱱ, ᱢᱟᱱᱮ ᱦᱮᱱᱟᱝ ᱠᱷᱚᱱ, ᱥᱮᱛᱟᱜ ᱠᱷᱚᱱ, 7ᱴᱟ ᱠᱷᱚᱱ ᱢᱮᱛᱟᱭ ᱠᱟᱹᱱᱟᱹᱧ, ᱵᱟᱭ ᱵᱮᱨᱮᱫ ᱠᱟᱱ ᱛᱟᱦᱮᱱᱟ᱾ ᱟᱪᱪᱷᱟ᱾ ᱦᱚᱲᱢᱚ ᱠᱚ ᱠᱷᱟᱨᱟᱯ ᱜᱮᱭᱟ ᱛᱚ, ᱪᱮᱫ ᱪᱤᱠᱟᱹᱭ? ᱟᱪᱪᱷᱟ, ᱟᱨ ᱱᱚᱣᱟ ᱫᱚ ᱚᱠᱚᱭ ᱫᱚᱦᱚᱭ? ᱚᱸᱰᱮ? ᱚ, ᱚᱸᱰᱮ ᱫᱚ ᱵᱟᱝ ᱫᱚᱦᱚᱭ ᱜᱮᱭᱟᱢ ᱵᱟ? ᱛᱮᱦᱮᱧ ᱢᱟ ᱟᱹᱰᱤ ᱯᱷᱟᱸᱠᱟ ᱜᱮ ᱧᱮᱞᱚᱜ ᱠᱟᱱᱟ᱾ ᱩᱱ ᱦᱤᱞᱳᱜ ᱧᱮᱞ ᱞᱮᱭᱟ ᱯᱮ ᱪᱮᱠᱟ ᱵᱷᱤᱲ ᱛᱟᱦᱮᱸ ᱞᱮᱱᱟ, ᱛᱮᱦᱮᱧ ᱮᱠᱫᱚᱢ ᱯᱷᱟᱸᱠᱟ, ᱮᱠᱞᱟ ᱜᱮ ᱢᱮᱱᱟᱭᱟ ᱱᱚᱰᱮ᱾ ᱧᱮᱞ ᱯᱮ, ᱱᱩᱭ ᱱᱚᱰᱮ ᱫᱩᱲᱩᱵ ᱟᱠᱟᱱᱟᱭ᱾ ᱟᱨ ᱦᱮᱡ ᱞᱮᱱᱟᱞᱤᱧ ᱢᱤᱫᱴᱟᱝ ᱠᱟᱨᱚᱱ ᱛᱮ, ᱚᱱᱟ ᱢᱟ ᱞᱟᱹᱭ ᱞᱮᱭᱟ ᱞᱤᱧ ᱡᱮ ᱠᱟᱴᱟ ᱨᱮᱱᱟᱜ ᱮᱠᱥᱨᱮ ᱞᱟᱹᱜᱤᱫ ᱜᱮ ᱦᱮᱡ ᱞᱮᱱ ᱛᱟᱦᱮᱸᱞᱮ᱾ ᱟᱨ ᱛᱮᱦᱮᱧ ᱫᱚ ᱥᱟᱱᱰᱮ ᱠᱟᱱᱟ, ᱚᱱᱟ ᱠᱷᱟᱹᱛᱤᱨ ᱵᱚᱱᱫᱚ ᱜᱮᱭᱟ ᱛᱮᱦᱮᱧ᱾ ᱟᱨ ᱚᱱᱟ ᱠᱷᱟᱹᱛᱤᱨ ᱩᱱᱤ ᱞᱟᱹᱭ ᱠᱮᱜᱼᱟ ᱟᱨᱚ ᱢᱤᱫᱴᱟᱝ ᱯᱨᱚᱵᱞᱮᱢ ᱢᱮᱱᱟᱜ ᱛᱤᱧᱟᱹ, ᱚᱱᱟ ᱫᱮᱠᱷᱟ ᱞᱟᱹᱜᱤᱫ᱾ ᱟᱫᱚ ᱱᱚᱰᱮ ᱞᱩᱛᱩᱨ ᱨᱮ ᱠᱟᱹᱴᱤᱡ ᱯᱨᱚᱵᱞᱮᱢ ᱢᱮᱱᱟᱜ ᱛᱟᱭᱟ, ᱪᱮᱫ ᱪᱚ ᱢᱤᱫᱴᱟᱝ ᱦᱩᱭ ᱞᱮᱱᱟ ᱱᱚᱰᱮ, ᱛᱚ ᱚᱱᱟ ᱞᱟᱹᱜᱤᱫ ᱫᱮᱠᱷᱟ ᱞᱮᱜᱼᱟ᱾ ᱛᱚ ᱰᱚᱠᱴᱚᱨ ᱞᱟᱹᱭ ᱠᱮᱜᱼᱟᱭ ᱡᱮ ᱚᱱᱟ ᱠᱟᱹᱴᱤᱡ ᱜᱮᱫ ᱦᱩᱭᱩᱜᱼᱟ, ᱥᱟᱨᱡᱟᱨᱤ ᱦᱩᱭᱩᱜᱼᱟ᱾ ᱚᱱᱟ ᱠᱷᱟᱹᱛᱤᱨ ᱛᱮ ᱴᱤᱴᱮᱱᱟᱥ ᱠᱚ ᱦᱟᱛᱟᱣ ᱠᱟᱛᱮ ᱱᱚᱰᱮ ᱛᱟᱺᱜᱤ ᱠᱟᱜᱼᱟ ᱞᱤᱧ᱾ ᱴᱟᱭᱤᱢ ᱮᱢ ᱟᱠᱟᱫ ᱞᱤᱧᱟᱭ, ᱛᱚ ᱚᱱᱟ ᱴᱟᱭᱤᱢ ᱨᱮ ᱪᱟᱞᱟᱣ ᱠᱟᱛᱮ ᱚᱱᱟ ᱠᱚᱨᱟᱣ ᱦᱩᱭᱩᱜᱼᱟ, ᱛᱟᱨᱯᱚᱨᱮ ᱨᱩᱣᱟᱹᱲ ᱟᱹᱞᱤᱧ ᱱᱟᱦᱟᱜ ᱚᱲᱟᱜ᱾ ᱛᱚ ᱛᱮᱦᱮᱧ ᱫᱚ ᱠᱟᱹᱴᱤᱡ ᱞᱮᱴᱚᱜᱼᱟ ᱱᱟᱦᱟᱜ, ᱟᱨ ᱴᱟᱭᱤᱢ ᱮᱢ ᱟᱠᱟᱫ ᱞᱮᱭᱟᱭ 2 ᱜᱷᱚᱱᱴᱟ ᱯᱚᱨᱮ, ᱛᱚ 2 ᱜᱷᱚᱱᱴᱟ ᱯᱚᱨᱮ ᱪᱟᱞᱟᱣ ᱦᱩᱭᱩᱜᱼᱟ᱾ ᱯᱩᱨᱟᱹ ᱴᱮᱱᱥᱚᱱ ᱨᱮ ᱢᱮᱱᱟᱭᱟ, ᱴᱮᱱᱥᱚᱱ ᱪᱟᱵᱟ ᱟᱠᱟᱱᱟ᱾ ᱛᱤᱱᱟᱹᱜ ᱞᱟᱸᱫᱟ ᱞᱟᱸᱫᱟ ᱛᱮ ᱚᱱᱟ ᱤᱧᱡᱮᱠᱥᱚᱱ ᱦᱟᱛᱟᱣ ᱠᱮᱜᱼᱟ, ᱤᱧ ᱢᱟ ᱵᱚᱛᱚᱨ ᱛᱮ ᱫᱚᱱ ᱵᱟᱲᱟ ᱠᱮᱜ, ᱩᱱᱤ ᱢᱟ ᱛᱤᱱᱟᱹᱜ ᱞᱟᱸᱫᱟ ᱞᱟᱸᱫᱟ ᱛᱮ ᱦᱟᱛᱟᱣ ᱠᱮᱜᱼᱟ᱾ 1 ᱜᱷᱚᱱᱴᱟ ᱦᱩᱭᱱᱟ ᱟᱨ 1 ᱜᱷᱚᱱᱴᱟ ᱵᱟᱹᱠᱤ ᱢᱮᱱᱟᱜ ᱜᱮᱭᱟ᱾ ᱟᱨ ᱱᱩᱭ ᱧᱮᱞᱮ ᱯᱮ, ᱯᱩᱨᱟᱹ ᱡᱟᱹᱯᱤᱫ ᱦᱩᱭ ᱠᱮᱜᱼᱟᱭ᱾ ᱢᱟᱱᱮ ᱯᱷᱟᱸᱠᱟ ᱜᱮᱭᱟ ᱛᱮᱦᱮᱧ, ᱡᱮᱦᱮᱛᱩ ᱥᱟᱱᱰᱮ ᱠᱟᱱᱟ, ᱚᱱᱟ ᱠᱷᱟᱹᱛᱤᱨ ᱛᱮ ᱯᱷᱟᱸᱠᱟ ᱜᱮᱭᱟ, ᱛᱚ ᱚᱱᱟ ᱠᱷᱟᱹᱛᱤᱨ ᱛᱮ ᱟᱹᱰᱤ ᱪᱚᱨᱚᱠ ᱡᱟᱹᱯᱤᱫ ᱠᱮᱜᱼᱟᱭ᱾ ᱟᱨ ᱤᱧ ᱫᱚ ᱱᱚᱰᱮ ᱫᱩᱲᱩᱵ ᱠᱟᱛᱮ ᱦᱚᱨᱦᱚ ᱠᱟᱹᱫᱤᱧ᱾ ᱚᱠᱚᱭ ᱠᱚᱝᱠᱟ ᱯᱟᱨᱞᱟᱨ ᱨᱮ ᱧᱩᱨ ᱟᱠᱟᱱᱟᱹᱧ, ᱧᱮᱞᱮ ᱯᱮ ᱱᱩᱭ, ᱦᱮᱸ᱾ ᱱᱤᱛᱚᱜ ᱵᱟᱡᱟᱜ ᱠᱟᱱᱟ 1ᱴᱟ᱾ ᱦᱮᱱᱟᱝ ᱛᱟᱦᱮᱸ ᱞᱮᱱᱟ ᱢᱟᱱᱮ 10:30, 11ᱴᱟ ᱜᱟᱱ ᱦᱩᱭᱩᱜ ᱠᱟᱱ ᱛᱟᱦᱮᱸᱫ, ᱤᱧ ᱢᱟ ᱛᱚᱠᱷᱚᱱ ᱵᱷᱤᱰᱤᱭᱳ ᱞᱮᱫ᱾ ᱛᱚ ᱩᱱᱤ ᱞᱟᱹᱭ ᱠᱮᱜᱼᱟᱭ ᱯᱷᱟᱭᱱᱟᱞᱤ ᱩᱱᱤ ᱠᱚᱨᱟᱭᱟᱭ, ᱚᱱᱟ ᱱᱚᱰᱮ ᱜᱮᱫ ᱠᱟᱛᱮ ᱚᱯᱟᱨᱮᱥᱚᱱ ᱴᱟ ᱠᱚᱨᱟᱭᱟᱭ᱾ ᱛᱚ ᱚᱱᱟ ᱠᱷᱟᱹᱛᱤᱨ ᱛᱟᱺᱜᱤ ᱦᱚᱸ ᱛᱟᱺᱜᱤ ᱞᱮᱜᱼᱟ ᱞᱤᱧ᱾ ᱱᱤᱛᱚᱜ ᱚᱯᱟᱨᱮᱥᱚᱱ ᱛᱷᱤᱭᱮᱴᱟᱨ ᱞᱟᱦᱟᱨᱮ, ᱵᱚᱞᱚ ᱞᱟᱦᱟᱨᱮ ᱟᱹᱰᱤ ᱜᱟᱱ ᱠᱤᱪᱷᱩ ᱵᱷᱟᱵᱽᱱᱟ ᱠᱮᱜᱼᱟᱭ ᱡᱮ ᱛᱟᱦᱞᱮ ᱛᱚ ᱦᱟᱹᱥᱩ ᱛᱟᱦᱮᱱᱟ, ᱦᱟᱹᱥᱩ ᱛᱟᱦᱮᱱ ᱛᱤᱧᱟ, ᱛᱮᱦᱮᱧ ᱰᱤᱭᱩᱴᱤ ᱢᱮᱱᱟᱜ ᱛᱤᱧᱟ᱾ ᱟᱨ ᱵᱟᱰᱟᱭ ᱜᱮᱭᱟ ᱯᱮ ᱫᱟᱫᱟ ᱢᱟᱹᱱᱢᱤᱭᱟᱜ ᱢᱟ ᱱᱟᱭᱤᱴ ᱰᱤᱭᱩᱴᱤ ᱛᱟᱦᱮᱱ ᱜᱮᱭᱟ᱾ ᱛᱚ ᱰᱤᱭᱩᱴᱤ ᱠᱚ ᱢᱮᱱᱟᱜᱼᱟ, ᱛᱤᱱᱟᱹᱜ ᱡᱳᱨ ᱦᱟᱹᱥᱩ ᱛᱟᱦᱮᱱᱟ ᱵᱟᱝ ᱛᱟᱦᱮᱱᱟ, ᱛᱮᱦᱮᱧ ᱢᱟ ᱪᱷᱩᱴᱤ ᱢᱩᱴᱤ ᱠᱚ ᱵᱟᱝ ᱦᱟᱛᱟᱣ ᱠᱟᱜ᱾ ᱞᱟᱥᱴ ᱨᱮ ᱪᱮᱫ ᱞᱟᱹᱭ ᱠᱮᱜᱼᱟᱭ ᱡᱮ ᱫᱤᱞ, ᱢᱟᱱᱮ ᱞᱟᱥᱴ ᱢᱳᱢᱮᱱᱴ ᱨᱮ ᱟᱡᱟᱜ ᱫᱤᱞ ᱞᱟᱹᱭ ᱠᱮᱜᱼᱟᱭ ᱡᱮ ᱱᱤᱛᱚᱜ ᱫᱚ ᱟᱞᱚᱵᱤᱱ ᱠᱚᱨᱟᱭᱟ, ᱜᱟᱯᱟ ᱢᱮᱭᱟᱝ ᱛᱮ ᱦᱮᱡ ᱠᱟᱛᱮ ᱠᱚᱨᱟᱭ ᱵᱤᱱ᱾ ᱤᱧᱟᱹᱜ ᱛᱤᱱᱟᱹᱜ ᱜᱷᱚᱱᱴᱟ ᱣᱮᱥᱴ ᱠᱮᱜᱼᱟᱭ? ᱛᱤᱱᱟᱹᱜ ᱜᱷᱚᱱᱴᱟ ᱣᱮᱥᱴ ᱠᱮᱫ ᱛᱤᱧᱟᱹ? ᱫᱮ ᱵᱚᱴᱚᱞ ᱫᱮ᱾ ᱟᱨᱮ, ᱵᱟᱠᱚ ᱞᱟᱹᱭ ᱜᱮᱭᱟ ᱠᱚ, ᱡᱮᱛᱮᱵᱮᱞᱮ ᱱᱤᱡᱚ ᱢᱚᱱᱮ ᱪᱟᱦᱟᱭᱟ, ᱚᱱᱟ ᱴᱟᱭᱤᱢ ᱨᱮ ᱚᱱᱟ ᱜᱮ ᱠᱚᱨᱟᱭ ᱢᱮ᱾ ᱦᱮᱱᱟᱝ ᱠᱷᱚᱱ ᱵᱷᱟᱹᱵᱤ ᱛᱟᱦᱮᱱᱤᱧ ᱠᱚᱨᱟᱭᱤᱧ, ᱠᱚᱨᱟᱭᱤᱧ, ᱠᱤᱱᱛᱩ ᱱᱤᱛᱚᱜ ᱧᱮᱞ ᱠᱤᱧ ᱵᱤᱞᱚᱢ ᱤᱫᱤᱜ ᱠᱟᱱᱟ᱾ ᱟᱨ ᱟᱹᱭᱩᱵ ᱥᱮᱱ ᱪᱟᱞᱟᱣ ᱦᱩᱭᱩᱜ ᱛᱤᱧᱟ, ᱠᱟᱹᱴᱤᱡ ᱪᱩᱞᱩᱝ ᱡᱤᱨᱟᱹᱣ ᱵᱟᱲᱟ ᱠᱟᱛᱮ ᱪᱟᱞᱟᱣ ᱦᱩᱭᱩᱜ ᱛᱤᱧᱟ᱾ ᱠᱟᱹᱴᱤᱡ ᱪᱩᱞᱩᱝ ᱵᱚᱨᱚᱭᱮᱱᱟᱹᱧ, ᱦᱟᱹᱥᱩ ᱠᱚ ᱛᱟᱦᱮᱱᱟ᱾ ᱟᱫᱚ ᱢᱟᱱᱮ 8ᱴᱟ ᱠᱷᱚᱱᱟᱜ ᱵᱷᱟᱹᱵᱤ ᱵᱷᱟᱹᱵᱤ ᱛᱮ, ᱵᱷᱟᱹᱵᱤ ᱵᱷᱟᱹᱵᱤ ᱛᱮ ᱱᱤᱛᱚᱜ 1ᱴᱟ ᱵᱟᱡᱟᱜ ᱠᱟᱱᱟ᱾ ᱱᱤᱛᱚᱜ ᱩᱱᱤ ᱰᱤᱥᱟᱭᱤᱰ ᱠᱮᱜᱼᱟᱭ ᱡᱮ ᱵᱟᱝᱟ, ᱛᱮᱦᱮᱧ ᱫᱚ ᱱᱚᱣᱟ ᱜᱮᱫ ᱨᱮᱱᱟᱜ ᱯᱨᱚᱥᱱᱚ ᱜᱮ ᱵᱟᱝᱟ, ᱱᱚᱣᱟ ᱛᱮᱦᱮᱧ ᱞᱟᱹᱜᱤᱫ ᱫᱚ ᱨᱤᱠᱥᱚᱜ ᱠᱟᱱᱟ᱾ ᱢᱟᱱᱮ ᱩᱱᱟᱹᱜ ᱜᱷᱚᱱᱴᱟ ᱩᱱᱤ ᱴᱟᱭᱤᱢ ᱦᱟᱛᱟᱣ ᱠᱮᱜᱼᱟᱭ ᱵᱷᱟᱹᱵᱤ ᱞᱟᱹᱜᱤᱫ᱾ ᱴᱷᱤᱠ ᱵᱷᱤᱛᱤᱨ ᱨᱮ ᱟᱡᱟᱜ ᱧᱩᱛᱩᱢ ᱦᱚᱦᱚᱭᱟᱠᱚ, ᱜᱮᱫ ᱢᱟᱱᱮ ᱞᱟᱹᱜᱤᱫ, ᱚᱯᱟᱨᱮᱥᱚᱱ ᱞᱟᱹᱜᱤᱫ, ᱚᱱᱟ ᱴᱟᱭᱤᱢ ᱨᱮᱜᱮ ᱩᱱᱤ ᱴᱷᱤᱠ ᱩᱭᱦᱟᱹᱨ ᱧᱟᱢ ᱠᱮᱜᱼᱟᱭ᱾ ᱟᱫᱚ ᱩᱠᱩ ᱩᱠᱩ ᱛᱮ ᱦᱮᱡ ᱮᱱᱟᱞᱤᱧ, ᱟᱵᱟᱨ 2 ᱫᱤᱱ ᱯᱚᱨᱮ ᱦᱤᱡᱩᱜ ᱟᱹᱞᱤᱧ ᱱᱟᱦᱟᱜ᱾ ᱛᱚ ᱴᱷᱤᱠ ᱜᱮᱭᱟ, ᱪᱚᱞᱚ, ᱤᱧ ᱢᱟ ᱚᱲᱟᱜ ᱨᱮ ᱪᱮᱫ ᱫᱚ ᱪᱚᱸᱫᱟ ᱦᱚᱸ ᱵᱟᱝ ᱪᱚᱸᱫᱟ ᱟᱠᱟᱫ ᱟᱹᱧ, ᱥᱮᱭ ᱦᱮᱡ ᱠᱟᱹᱱᱟᱹᱧ ᱥᱮᱛᱟᱜ ᱨᱮ᱾ ᱛᱚ ᱱᱤᱛᱚᱜ ᱪᱟᱞᱟᱜ ᱥᱚᱢᱚᱭ ᱡᱟᱦᱟᱱᱟᱜ ᱯᱟᱨᱥᱮᱞ ᱠᱚ ᱤᱫᱤ ᱛᱟᱨᱟ ᱦᱩᱭᱩᱜᱼᱟ, ᱠᱟᱨᱚᱱ ᱱᱤᱛᱚᱜ 1ᱴᱟ ᱵᱟᱡᱟᱣᱮᱱᱟ, ᱛᱤᱨᱮ ᱪᱚᱸᱫᱟᱧ, ᱛᱤᱨᱮ ᱡᱚᱢᱟᱞᱤᱧ᱾ ᱛᱚ ᱯᱟᱨᱥᱮᱞ ᱠᱚ ᱤᱫᱤ ᱠᱟᱛᱮ ᱚᱲᱟᱜ ᱪᱟᱞᱟᱣ ᱠᱟᱛᱮ ᱫᱮᱠᱷᱟᱭ ᱯᱮ᱾ ᱦᱤᱨᱳ ᱛᱟᱵᱚᱱ ᱞᱟᱸᱜᱟ ᱟᱠᱟᱱᱟᱭ ᱞᱟᱭᱤᱱ ᱮᱢ ᱮᱢ ᱛᱮ, ᱛᱚ ᱱᱤᱛᱚᱜ ᱡᱚᱢᱮᱫ᱾ ᱛᱚ ᱟᱯᱮ ᱞᱟᱹᱭ ᱯᱮ, ᱱᱩᱱᱟᱹᱜ ᱢᱟᱱᱮ ᱱᱩᱭ ᱩᱱᱟᱹᱜ ᱥᱮᱬᱟ ᱢᱤᱫᱴᱟᱝ ᱜᱤᱫᱽᱨᱟᱹ ᱛᱟᱦᱮᱸ ᱛᱩᱞᱩᱡ ᱟᱨ ᱪᱮᱫ ᱜᱤᱫᱽᱨᱟᱹ ᱨᱮᱱᱟᱜ ᱫᱚᱨᱠᱟᱨ? ᱟᱨᱮ, ᱵᱟᱢ ᱵᱟᱰᱟᱭᱟ, ᱦᱚᱥᱯᱤᱴᱟᱞ ᱦᱮᱡ ᱟᱠᱟᱱᱟᱢ, ᱢᱤᱫ ᱫᱷᱟᱣ ᱢᱤᱫ ᱫᱷᱟᱣ ᱚᱱᱠᱟ ᱥᱟᱦᱟᱣ ᱦᱩᱭᱩᱜ ᱛᱟᱢᱟ᱾ ᱦᱮᱡ ᱠᱟᱛᱮ ᱡᱚᱢ ᱫᱩᱲᱩᱵ ᱦᱩᱭᱱᱟᱞᱤᱧ, ᱟᱨ ᱱᱚᱰᱮ ᱟᱡᱟᱜ ᱥᱟᱫᱟ ᱟᱨ ᱤᱧᱟᱹᱜ ᱫᱚ ᱵᱤᱨᱭᱟᱱᱤ᱾ ᱟᱫᱚ ᱫᱟᱠᱟ ᱡᱚᱢᱟᱭ, ᱞᱟᱹᱭᱮᱫᱟᱭ ᱡᱮ ᱱᱚᱣᱟ ᱫᱟᱠᱟ ᱨᱮ ᱡᱩᱫᱤ ᱵᱟᱝ ᱵᱤᱜ ᱟᱹᱧ, ᱛᱟᱦᱞᱮ ᱟᱢᱟᱜ ᱵᱤᱨᱭᱟᱱᱤ ᱡᱚᱢᱟᱹᱧ᱾ ᱤᱧ ᱵᱟᱝ ᱮᱢᱚᱜ ᱟᱹᱧ ᱵᱤᱨᱭᱟᱱᱤ᱾ ᱱᱚᱣᱟ ᱢᱤᱫᱴᱟᱝ ᱠᱚᱨᱞᱟ ᱟᱞᱩ ᱵᱷᱟᱡᱟ᱾ ᱮᱭ, ᱨᱚᱲ ᱞᱟᱜᱟ ᱢᱮ᱾ ᱥᱟᱫᱟ ᱵᱤᱨᱭᱟᱱᱤ᱾ ᱟᱨ ᱱᱚᱣᱟ ᱫᱚ ᱤᱧᱟᱹᱜ ᱴᱟᱱ ᱴᱟᱱᱟ ᱵᱤᱨᱭᱟᱱᱤ᱾ ᱱᱚᱣᱟ ᱛᱟᱦᱮᱸ ᱞᱮᱱᱟ ᱟᱡᱟᱜ ᱵᱷᱮᱡᱽ ᱢᱤᱞ᱾ ᱵᱷᱮᱡᱽ ᱢᱤᱞ ᱨᱮ ᱢᱮᱱᱟᱜᱼᱟ ᱱᱚᱰᱮ ᱪᱮᱫ ᱪᱚ ᱢᱤᱫᱴᱟᱝ ᱵᱷᱟᱡᱟ ᱮᱢ ᱟᱠᱟᱫ ᱠᱚ, ᱟᱹᱞᱩ ᱠᱟᱨᱞᱟ ᱵᱷᱟᱡᱟ, ᱱᱚᱰᱮ ᱫᱟᱠᱟ, ᱱᱚᱰᱮ ᱢᱤᱫᱴᱟᱝ ᱪᱮᱫ ᱡᱷᱤᱸᱜᱟᱹ ᱯᱳᱥᱛᱚ ᱴᱟᱭᱤᱯ ᱡᱟᱦᱟᱱᱟᱜ ᱜᱮ, ᱟᱨ ᱱᱚᱣᱟ ᱢᱤᱫᱴᱟᱝ ᱵᱷᱮᱡᱽ ᱴᱟᱭᱤᱯ, ᱥᱯᱮᱥᱟᱞ ᱵᱷᱮᱡᱽ ᱱᱚᱣᱟ ᱫᱚ᱾ ᱱᱚᱣᱟ ᱫᱚ ᱰᱟᱹᱞᱤ, ᱱᱚᱣᱟ ᱫᱚ ᱪᱟᱴᱱᱤ, ᱱᱚᱣᱟ ᱫᱚ ᱦᱩᱭᱩᱜ ᱠᱟᱱᱟ ᱠᱷᱤᱨ, ᱢᱟᱱᱮ ᱯᱟᱭᱮᱥ ᱟᱨᱠᱤ᱾ ᱛᱚ ᱱᱚᱣᱟ ᱯᱩᱨᱟᱹ ᱱᱩᱭᱟᱜ ᱵᱷᱮᱡᱽ ᱢᱤᱞ ᱴᱟ ᱦᱟᱛᱟᱣ ᱠᱟᱜ ᱠᱚ 90 ᱴᱟᱠᱟ᱾ ᱟᱨ ᱤᱧᱟᱹᱜ ᱱᱚᱰᱮ ᱵᱤᱨᱭᱟᱱᱤ ᱥᱟᱶᱛᱮ ᱱᱚᱣᱟ ᱜᱨᱮᱵᱷᱤ ᱟᱨ ᱱᱚᱣᱟ ᱢᱤᱫᱴᱟᱝ ᱯᱤᱥ ᱱᱚᱰᱮ, ᱢᱤᱫᱴᱟᱝ ᱯᱤᱥ ᱱᱚᱰᱮ᱾ ᱛᱚ ᱤᱧᱟᱹᱜ ᱫᱚ ᱦᱟᱛᱟᱣ ᱠᱟᱜ ᱠᱚ 130, 130᱾ ᱡᱟᱹᱥᱛᱤ ᱵᱟᱝ ᱵᱤᱞᱚᱢ ᱠᱟᱛᱮ ᱡᱚᱢ ᱞᱮᱜᱮ ᱵᱚᱱ᱾ ᱟᱨ ᱱᱩᱭ ᱫᱚ ᱫᱚᱢᱮ ᱜᱮ ᱨᱮᱸᱜᱮᱡ ᱠᱟᱫᱮᱭᱟ, ᱵᱩᱡᱷᱟᱹᱣ ᱠᱟᱹᱧ᱾ ᱦᱮᱸ, ᱡᱚᱢ ᱪᱷᱩᱴᱟᱹᱣ ᱮᱱᱟ᱾ ᱰᱟᱹᱞᱤ ᱟᱹᱰᱤ ᱪᱚᱨᱚᱠ ᱜᱮ ᱵᱮᱱᱟᱣ ᱟᱠᱟᱫᱟ, ᱯᱩᱨᱟᱹ ᱯᱨᱚᱥᱟᱫ᱾ ᱚ, ᱯᱨᱚᱥᱟᱫ ᱞᱮᱠᱟ? ᱱᱤᱛᱚᱜ ᱜᱮ ᱡᱚᱢ ᱵᱟᱲᱟ ᱠᱚ ᱦᱩᱭᱮᱱ ᱛᱤᱧᱟ᱾ ᱟᱜᱮ ᱫᱚ ᱩᱱᱤ ᱢᱟ ᱪᱮᱫ ᱞᱟᱹᱭ, ᱤᱧᱟᱹᱜ ᱠᱟᱸᱰᱚ ᱢᱟ ᱧᱮᱞ ᱠᱮᱜᱼᱟ ᱯᱮ, ᱥᱮᱛᱟᱜ ᱠᱷᱚᱱ ᱛᱤᱠᱤᱱ ᱫᱷᱟᱹᱵᱤᱡ ᱚᱸᱰᱮ ᱜᱮ ᱤᱫᱤ ᱠᱤᱫᱤᱧ᱾ ᱩᱱᱤ ᱫᱚ ᱡᱚᱢ ᱵᱟᱲᱟ ᱠᱟᱛᱮ ᱩᱱᱤ ᱫᱚ ᱠᱟᱹᱴᱤᱡ ᱪᱩᱞᱩᱝ ᱡᱤᱨᱟᱹᱜ ᱠᱟᱱᱟᱭ, ᱩᱱᱤ ᱫᱚ ᱡᱟᱹᱯᱤᱫ ᱦᱩᱭ ᱟᱠᱟᱭ᱾ ᱟᱫᱚ ᱵᱟᱝ ᱰᱤᱥᱴᱟᱵ ᱞᱮᱫᱤᱧ, ᱤᱧ ᱜᱮ ᱮᱠᱞᱟ ᱚᱰᱚᱠ ᱮᱱᱟᱹᱧ᱾ ᱮᱠᱪᱩᱭᱮᱞᱤ ᱚᱰᱚᱠ ᱟᱠᱟᱱᱟᱹᱧ ᱚᱱᱟ ᱠᱷᱟᱹᱛᱤᱨ ᱛᱮ ᱩᱵ ᱟᱹᱰᱤ ᱥᱮᱬᱟ ᱟᱠᱟᱱ ᱛᱤᱧᱟ᱾ ᱪᱚᱨᱚᱠ ᱢᱟ ᱤᱧ ᱫᱚ ᱪᱚᱨᱚᱠ ᱧᱮᱞᱤᱧ ᱡᱮ, ᱪᱮᱫ ᱞᱟᱹᱭ ᱜᱮᱭᱟ ᱠᱚ, ᱟᱹᱰᱤ ᱥᱮᱬᱟ ᱟᱠᱟᱱᱟ ᱛᱚ, ᱟᱹᱰᱤ ᱢᱟᱱᱮ ᱦᱟᱢᱟᱞ ᱜᱮ ᱵᱩᱡᱷᱟᱹᱜ ᱤᱧ᱾ ᱴᱷᱟᱱᱰᱟ ᱠᱚ ᱥᱟᱵᱤᱧ ᱠᱟᱱᱟ ᱛᱚ, ᱵᱷᱟᱹᱵᱤ ᱠᱤᱧ ᱠᱟᱹᱴᱤᱡ ᱪᱩᱞᱩᱝ ᱜᱮᱫ ᱟᱹᱜᱩᱭᱤᱧ᱾ ᱛᱚ ᱱᱚᱣᱟ ᱫᱚ ᱤᱧᱟᱹᱜ ᱫᱚ ᱞᱟᱦᱟ, ᱢᱟᱱᱮ ᱱᱚᱣᱟ ᱨᱮᱱᱟᱜ ᱞᱩᱠ ᱧᱮᱞ ᱠᱟᱜ ᱛᱤᱧ ᱯᱮ᱾ ᱟᱨ ᱦᱮᱡ ᱠᱟᱛᱮ ᱱᱟᱦᱟᱜ ᱫᱮᱠᱷᱟᱣ ᱟᱯᱮ ᱠᱟᱹᱱᱟᱹᱧ ᱤᱧᱟᱹᱜ ᱟᱯᱷᱴᱟᱨ ᱦᱮᱭᱟᱨ ᱠᱟᱴ ᱞᱩᱠ᱾ ᱤᱧᱟᱹᱜ ᱦᱚᱸ ᱠᱟᱹᱢᱤ ᱠᱚ ᱢᱮᱱᱟᱜᱼᱟ, ᱥᱟᱶᱛᱮ ᱩᱵ ᱜᱮᱫ ᱦᱚᱸ ᱢᱮᱱᱟᱜᱼᱟ᱾ ᱩᱵ ᱜᱮᱫ ᱜᱮ ᱥᱯᱮᱥᱤᱯᱷᱤᱠᱟᱞᱤ ᱢᱮᱱ ᱠᱟᱹᱢᱤ ᱢᱮᱱᱟᱜ ᱛᱤᱧᱟᱹ, ᱚᱸᱰᱮ ᱜᱮ ᱪᱟᱞᱟᱜ ᱦᱩᱭᱩᱜ ᱛᱤᱧᱟᱹ᱾ ᱟᱨ ᱥᱟᱶᱛᱮ ᱠᱟᱹᱴᱤᱡ ᱪᱩᱞᱩᱝ ᱛᱟᱞᱟᱨᱮ ᱦᱚᱨ ᱠᱚ ᱠᱟᱹᱢᱤ ᱢᱮᱱᱟᱜᱼᱟ, ᱛᱚ ᱚᱱᱟ ᱠᱷᱟᱹᱛᱤᱨ ᱞᱚᱜᱚᱱ ᱜᱮ ᱚᱰᱚᱠ ᱟᱠᱟᱱᱟᱹᱧ, ᱡᱚᱢ ᱵᱟᱲᱟ ᱠᱟᱛᱮ ᱤᱧ ᱫᱚ ᱚᱰᱚᱠ ᱦᱩᱭ ᱟᱠᱟᱱᱟᱹᱧ᱾ ᱧᱮᱞ ᱠᱮᱜᱼᱟ ᱯᱮ ᱪᱮᱫᱠᱟ ᱜᱮᱫᱮᱫ ᱛᱟᱦᱮᱱᱟᱭ ᱩᱱᱤ, ᱟᱹᱰᱤ ᱵᱷᱟᱹᱜᱤ ᱜᱮ ᱜᱮᱫᱮᱫ ᱛᱟᱦᱮᱱᱟᱭ ᱯᱩᱨᱟᱹ᱾ ᱱᱚᱰᱮ ᱵᱮᱥ ᱵᱮᱥᱟᱜ ᱤᱱᱟᱹᱝ ᱵᱟᱹᱪᱩᱜ, ᱛᱟᱦᱚᱸ ᱚᱸᱰᱮ ᱪᱮᱫᱟᱜ ᱪᱚᱝ ᱠᱩᱥᱤᱭᱟᱜ ᱜᱤᱭᱟᱹᱧ, ᱪᱮᱫᱟᱜ ᱥᱮ ᱥᱟᱨᱵᱷᱤᱥ ᱠᱟᱹᱴᱤᱡ ᱪᱩᱞᱩᱝ ᱯᱷᱤᱞᱦᱟᱞ ᱴᱷᱤᱠ ᱴᱷᱟᱠ ᱜᱮ ᱮᱢᱚᱜ ᱜᱮᱭᱟᱭ᱾ ᱮᱴᱞᱤᱥᱴ ᱴᱟᱭᱤᱢ ᱦᱟᱛᱟᱣ ᱠᱟᱛᱮ ᱵᱮᱥ ᱞᱮᱠᱟ ᱜᱮᱫ ᱠᱮᱫ ᱛᱤᱧᱟᱹ᱾ ᱛᱚ ᱤᱧᱟᱹᱜ ᱧᱮᱞ ᱫᱟᱲᱮᱭᱟᱜᱼᱟ ᱯᱮ ᱤᱧᱟᱹᱜ ᱞᱩᱠ, ᱥᱚᱦᱟᱜᱤᱛᱟ ᱠᱩᱥᱤᱭᱟᱜᱼᱟ ᱥᱮ ᱵᱟᱝᱟ᱾ ᱱᱤᱛᱚᱜ ᱜᱮ ᱥᱮᱴᱮᱨ ᱟᱠᱟᱱᱟᱹᱧ, ᱩᱱᱤ ᱵᱟᱛᱷᱨᱩᱢ ᱵᱚᱞᱚ ᱟᱠᱟᱱᱟ, ᱦᱮᱡ ᱞᱮᱠᱷᱟᱱ ᱦᱟᱸᱜ ᱫᱮᱠᱷᱟᱣ ᱦᱩᱭᱩᱜᱼᱟ᱾ ᱟᱯᱮ ᱞᱟᱹᱭ ᱯᱮ ᱤᱧᱟᱹᱜ ᱟᱯᱷᱴᱟᱨ ᱮᱱᱰ ᱵᱤᱯᱷᱳᱨ ᱨᱮᱱᱟᱜ ᱞᱩᱠ ᱪᱮᱫᱠᱟ, ᱟᱨ ᱪᱮᱫ ᱞᱟᱹᱭᱟ ᱯᱮ? ᱟᱹᱰᱤ ᱫᱤᱱ ᱯᱚᱨᱮ ᱤᱧ ᱦᱚᱸ ᱴᱟᱭᱤᱢ ᱵᱟᱝ ᱧᱟᱢ ᱞᱮᱫᱟᱹᱧ, ᱮᱠᱥᱤᱰᱮᱱᱴ ᱦᱩᱭ ᱯᱚᱨᱮ ᱟᱨ ᱴᱳᱴᱟᱞᱤ ᱚᱠᱛᱚ ᱜᱮ ᱵᱟᱝ ᱧᱟᱢᱮᱫ ᱛᱟᱦᱮᱱᱤᱧ ᱪᱟᱞᱟᱜ ᱞᱟᱹᱜᱤᱫ᱾ ᱛᱚ ᱱᱤᱛᱚᱜ ᱯᱷᱟᱭᱱᱟᱞᱤ ᱪᱟᱞᱟᱣ ᱮᱱᱟᱹᱧ᱾ ᱪᱟᱞᱟᱣ ᱨᱮᱱᱟᱜ ᱦᱚᱸ ᱠᱟᱨᱚᱱ ᱢᱮᱱᱟᱜᱼᱟ, ᱢᱤᱫᱴᱮᱡ ᱡᱟᱭᱜᱟ ᱛᱮ ᱪᱟᱞᱟᱜ ᱦᱩᱭᱩᱜ ᱞᱟᱹᱜᱤᱫ ᱠᱚ, ᱛᱚ ᱠᱟᱹᱴᱤᱡ ᱪᱩᱞᱩᱝ ᱞᱩᱠ ᱯᱷᱩᱠ ᱢᱮᱱᱴᱮᱱ ᱦᱩᱭᱩᱜᱼᱟ, ᱵᱟᱠᱷᱟᱱ ᱵᱟᱠᱚ ᱠᱩᱥᱤᱭᱟᱹᱧᱟ ᱠᱚ, ᱤᱧ ᱦᱚᱸ ᱠᱟᱹᱴᱤᱡ ᱪᱩᱞᱩᱝ᱾ ᱛᱚ ᱪᱷᱟᱲᱚ, ᱚᱱᱟ ᱠᱚᱫᱚ ᱪᱷᱟᱲᱚ, ᱵᱷᱤᱰᱤᱭᱳ ᱢᱟ ᱟᱹᱰᱤ ᱥᱮᱬᱟ ᱦᱚᱸ ᱥᱮᱬᱟ ᱦᱩᱭ ᱤᱫᱤᱭᱮᱱᱟ᱾ ᱟᱥᱟᱭᱟᱹᱧ ᱵᱷᱤᱰᱤᱭᱳ ᱱᱟᱦᱟᱜ ᱠᱩᱥᱤ ᱠᱟᱜᱼᱟ ᱯᱮ᱾ ᱡᱟᱹᱥᱛᱤ ᱪᱮᱫ ᱦᱚᱸ ᱵᱟᱝ ᱛᱟᱦᱮᱸ ᱞᱮᱱᱟ, ᱱᱚᱨᱢᱟᱞ ᱵᱷᱤᱰᱤᱭᱳ ᱜᱮ, ᱰᱮᱞᱤ ᱵᱞᱚᱜ ᱜᱮ ᱱᱤᱛᱚᱜ ᱦᱤᱡᱩᱜ ᱠᱟᱱᱟ᱾ ᱛᱟᱭᱱᱚᱢ ᱛᱮ ᱱᱟᱦᱟᱜ ᱦᱤᱡᱩᱜ ᱞᱟᱹᱜᱤᱫ ᱠᱟᱱᱟ ᱵᱮᱥ ᱵᱮᱥ ᱵᱷᱤᱰᱤᱭᱳ᱾ ᱟᱥᱟᱭᱟᱞᱤᱧ ᱚᱱᱟ ᱵᱷᱤᱰᱤᱭᱳ ᱠᱚ ᱠᱩᱥᱤᱭᱟᱜᱼᱟ ᱯᱮ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱟᱹᱞᱤᱧ ᱪᱮᱛᱟᱱ ᱨᱮ ᱫᱚᱦᱚ ᱠᱟᱜ ᱞᱤᱧ ᱯᱮ᱾ ᱟᱯᱮ ᱡᱟᱹᱥᱛᱤ ᱠᱚᱢᱮᱱᱴ ᱜᱮᱭᱟ ᱯᱮ, ᱤᱧ ᱯᱩᱨᱟᱹ ᱜᱮ ᱯᱟᱲᱦᱟᱣ ᱜᱤᱭᱟᱹᱧ, ᱯᱨᱟᱭ ᱤᱧ ᱜᱮ ᱦᱮᱱᱰᱮᱞ ᱜᱤᱭᱟᱹᱧ᱾ ᱩᱱᱤ ᱫᱚ ᱠᱷᱟᱹᱞᱤ ᱵᱷᱤᱰᱤᱭᱳ ᱠᱚ ᱡᱚᱛᱚ ᱢᱮᱱᱴᱮᱱ ᱜᱮᱭᱟ, ᱠᱤᱱᱛᱩ ᱠᱚᱢᱮᱱᱴ ᱠᱚᱫᱚ ᱤᱧ ᱜᱮ ᱦᱮᱱᱰᱮᱞ ᱜᱤᱭᱟᱹᱧ᱾ ᱛᱚ ᱱᱚᱝᱠᱟ ᱜᱮ ᱟᱯᱮ ᱡᱮᱛᱠᱤ ᱨᱮᱜᱩᱞᱟᱨ ᱠᱚᱢᱮᱱᱴ ᱜᱮᱭᱟ ᱯᱮ, ᱡᱟᱛᱮ ᱱᱟᱣᱟ ᱱᱟᱣᱟ ᱦᱤᱡᱩᱜ ᱠᱟᱱᱟ ᱯᱮ, ᱠᱚᱢᱮᱱᱴ ᱯᱮ, ᱟᱨ ᱱᱟᱣᱟ ᱜᱮ ᱚᱠᱚᱭ ᱠᱚ ᱦᱮᱡ ᱟᱠᱟᱱᱟ ᱯᱮ ᱟᱹᱞᱤᱧᱟᱜ ᱪᱮᱱᱮᱞ ᱛᱮ, ᱛᱚ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱚᱸᱰᱮ ᱢᱤᱫᱴᱮᱱ ᱨᱮᱰ ᱵᱚᱴᱚᱱ ᱨᱮ ᱚᱞ ᱠᱚᱜᱼᱟ ᱥᱟᱵᱥᱠᱨᱟᱭᱤᱵ, ᱵᱟᱠᱷᱟᱱ ᱚᱱᱟ ᱨᱮᱰ ᱵᱚᱴᱚᱱ ᱛᱮᱫ ᱜᱮ ᱚᱞ ᱠᱟᱜ ᱯᱮ᱾ ᱚᱸᱰᱮ ᱚᱞ ᱠᱚᱜᱼᱟ ᱥᱚᱨᱮᱱ ᱵᱮᱥᱨᱟ ᱮᱱᱴᱟᱨᱴᱮᱱᱢᱮᱱᱴ, ᱥᱟᱭᱤᱰ ᱨᱮᱜᱮ ᱨᱮᱰ ᱵᱚᱴᱚᱱ, ᱚᱸᱰᱮ ᱜᱮ ᱥᱟᱵᱥᱠᱨᱟᱭᱤᱵ ᱛᱟᱵᱚᱱ ᱯᱮ᱾ ᱛᱚ ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱟᱯᱮ ᱧᱮᱞ ᱫᱟᱲᱮᱭᱟᱜᱼᱟ ᱯᱮ, ᱠᱩᱥᱤ ᱫᱟᱲᱮᱭᱟᱜᱼᱟ ᱯᱮ, ᱮᱱᱡᱚᱭ ᱫᱟᱲᱮᱭᱟᱜᱼᱟ ᱯᱮ᱾ ᱦᱮᱡ ᱜᱚᱫ ᱮᱱᱟ, ᱛᱚ ᱵᱟᱭ ᱦᱤᱡᱩᱜ ᱠᱟᱱᱟ᱾ ᱪᱮᱠᱟ ᱦᱩᱭ ᱠᱟᱱᱟ? ᱛᱚ ᱩᱱᱤ ᱢᱟ ᱛᱤᱥ ᱦᱚᱸ ᱵᱟᱭ ᱠᱩᱥᱤᱭᱟᱜ ᱜᱮ ᱛᱤᱧᱟ, ᱪᱷᱟᱰᱚ, ᱩᱱᱤ ᱫᱚ ᱟᱞᱚᱯᱮ, ᱩᱱᱤ ᱪᱮᱛᱟᱱ ᱨᱮᱫᱚ ᱟᱞᱚᱯᱮ ᱛᱟᱦᱮᱱᱟ᱾ ᱩᱱᱤ ᱱᱤᱛᱚᱜ ᱠᱷᱟᱹᱞᱤ, ᱟᱪᱪᱷᱟ, ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱠᱩᱥᱤ ᱠᱟᱜᱼᱟ ᱯᱮ, ᱟᱨ ᱵᱟᱹᱞᱤᱧ ᱵᱤᱞᱚᱢ ᱠᱟᱛᱮ ᱟᱯᱮ ᱦᱚᱸ ᱡᱚᱢ ᱵᱟᱲᱟ ᱠᱟᱛᱮ ᱡᱟᱹᱯᱤᱫ ᱡᱚᱝ ᱯᱮ᱾ ᱢᱟ ᱛᱚᱵᱮ ᱥᱟᱹᱜᱩᱱ ᱧᱤᱫᱟᱹ᱾ ᱥᱟᱹᱜᱩᱱ ᱧᱤᱫᱟᱹ᱾